ᱟᱨ ᱧᱮᱞ ᱠᱮᱫ ᱯᱮ ᱜᱟᱛᱮ ᱠᱚ, ᱚᱱᱮ ᱱᱟ ᱥᱴᱟᱨᱴᱚᱨ ᱡᱟᱦᱟᱸ ᱵᱮᱱᱟᱣ ᱞᱮᱱᱟ ᱱᱤᱭᱩᱴᱨᱟᱞ ᱵᱤᱢ ᱪᱮᱛᱟᱱ ᱨᱮ, 6 ᱤᱧᱪᱤ ᱵᱮᱱᱟᱣ ᱟᱠᱟᱱᱟ᱾ ᱟᱨ ᱱᱚᱜᱼᱚᱭ ᱱᱟᱦᱟᱜ ᱱᱚᱰᱮ ᱢᱤᱫᱴᱤᱡ, ᱱᱚᱜᱼᱚᱭ ᱧᱮᱞᱮᱫᱼᱟ ᱯᱮ, ᱱᱚᱣᱟ ᱦᱚᱸ 6 ᱤᱧᱪᱤ ᱵᱮᱱᱟᱣ ᱞᱮᱱᱟ᱾ ᱱᱚᱣᱟ ᱨᱮ ᱥᱴᱟᱨᱴᱚᱨ ᱱᱟᱦᱟᱜ ᱧᱮᱞᱮᱫᱼᱟ ᱯᱮ, ᱱᱚᱰᱮ ᱠᱷᱚᱱ ᱱᱚᱰᱮ 6 ᱤᱧᱪᱤ ᱵᱮᱱᱟᱣ ᱟᱠᱟᱱᱟ ᱱᱩᱠᱤᱱ᱾ ᱱᱚᱣᱟ ᱥᱴᱟᱨᱴᱚᱨ ᱪᱮᱛᱟᱱ ᱨᱮ ᱱᱤᱛᱚᱜ ᱱᱟᱦᱟᱜ ᱯᱷᱟᱨᱢᱟ ᱵᱟᱹᱭᱥᱟᱹᱜᱼᱟ, ᱦᱟᱱᱟ ᱯᱷᱟᱨᱢᱟ ᱱᱟᱦᱟᱜ ᱡᱟᱦᱟᱸ ᱱᱟᱦᱟᱜ ᱚᱪᱚᱜᱮᱜᱼᱟ ᱱᱤᱛᱚᱜ ᱱᱟᱦᱟᱜ, ᱚᱱᱟ ᱱᱚᱰᱮ ᱵᱟᱹᱭᱥᱟᱹᱜᱼᱟ᱾ ᱟᱨ ᱰᱷᱟᱹᱞᱟᱹᱭᱚᱜᱼᱟ ᱱᱟᱦᱟᱜ᱾ ᱟᱨ ᱚᱱᱮ ᱚᱸᱰᱮ ᱢᱤᱫᱴᱤᱡ ᱵᱚᱥᱮ ᱟᱠᱟᱱᱟ, ᱛᱚ ᱧᱮᱞᱮᱫᱼᱟ ᱯᱮ᱾ ᱟᱨ ᱯᱤᱞᱚᱨ ᱠᱚ ᱚᱱᱮ ᱚᱱᱠᱟ ᱱᱟᱦᱟᱜ ᱚᱰᱚᱠ ᱟᱠᱟᱱᱟ ᱛᱟᱵᱚᱱ, ᱯᱩᱨᱟᱹ ᱡᱷᱟᱠᱟᱥ ᱜᱮ ᱚᱰᱚᱠ ᱟᱠᱟᱱᱟ ᱯᱤᱞᱚᱨ ᱠᱚ, ᱠᱳᱱᱳᱥᱤ ᱯᱤᱞᱚᱨ ᱨᱮᱭᱟᱜ ᱵᱟᱹᱲᱤᱡ ᱵᱟᱹᱱᱩᱜᱼᱟ, ᱜᱟᱹᱞᱛᱤ ᱵᱟᱹᱱᱩᱜᱼᱟ᱾ ᱟᱨ ᱚᱱᱟ ᱚᱲᱟᱜ ᱠᱚ ᱡᱚᱛᱚ ᱱᱟᱦᱟᱜ ᱰᱷᱟᱹᱞᱟᱹᱭᱚᱜᱼᱟ ᱛᱮᱦᱮᱧ, ᱟᱨ ᱠᱚᱢᱯᱞᱤᱴᱚᱜᱼᱟ ᱚᱲᱟᱜ ᱢᱮᱱᱛᱮ ᱟᱥᱟᱭᱮᱫᱼᱟ ᱞᱮ ᱱᱟᱦᱟᱜ᱾ ᱟᱨ ᱛᱮᱦᱮᱧ ᱠᱚᱢᱯᱞᱤᱴ ᱠᱟᱛᱮ ᱜᱮ ᱱᱟᱦᱟᱜ ᱞᱮ ᱥᱮᱱᱚᱜᱼᱟ, ᱪᱷᱩᱴᱤ ᱛᱟᱦᱮᱱᱟ ᱱᱟᱦᱟᱜ 5-6 ᱫᱤᱱ, ᱢᱤᱫ ᱦᱟᱴ ᱜᱟᱱ ᱛᱟᱦᱮᱱᱟ ᱱᱟᱦᱟᱜ ᱪᱷᱩᱴᱤ᱾ ᱚᱱᱟᱛᱮ ᱛᱮᱦᱮᱧ ᱜᱮ ᱪᱟᱵᱟ ᱨᱮᱭᱟᱜ ᱱᱟᱦᱟᱜ ᱞᱮ ᱠᱩᱥᱤᱥᱮᱜᱼᱟ ᱱᱟᱦᱟᱜ᱾ ᱫᱮᱠᱷᱚ ᱛᱤᱱᱟᱹᱜ ᱞᱮ ᱪᱟᱵᱟ ᱫᱟᱲᱮᱭᱟᱜ ᱠᱟᱱᱟ, ᱧᱮᱞᱟᱵᱚᱱ ᱱᱟᱦᱟᱜ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱚᱱᱮ ᱱᱟᱦᱟᱜ ᱥᱴᱟᱨᱴᱚᱨ ᱢᱟ ᱵᱮᱱᱟᱣ ᱟᱠᱟᱱᱟ, ᱧᱮᱞ ᱠᱮᱜᱼᱟ ᱯᱮ ᱱᱟᱦᱟᱜ ᱛᱟᱵᱚᱱ ᱚᱱᱟ ᱪᱮᱛᱟᱱ ᱨᱮ᱾ ᱟᱨ ᱦᱟᱱᱮ ᱢᱤᱫᱴᱤᱡ ᱱᱟᱦᱟᱜ ᱵᱟᱨᱭᱟ ᱯᱤᱞᱚᱨ ᱵᱟᱭ ᱰᱷᱚᱲᱮ ᱟᱠᱟᱱ ᱛᱟᱦᱮᱱ, ᱥᱴᱟᱨᱴᱚᱨ ᱵᱟᱱᱟᱨ ᱵᱮᱱᱟᱣ ᱠᱟᱛᱮ ᱨᱮᱰᱤ ᱴᱷᱤᱠ ᱟᱠᱟᱱᱟ᱾ ᱟᱨ ᱱᱤᱛᱚᱜ ᱱᱟᱦᱟᱜ ᱰᱷᱚᱲᱮᱭᱚᱜᱼᱟ ᱱᱚᱜᱼᱚ ᱱᱟ ᱯᱷᱟᱨᱢᱟ ᱜᱮ ᱱᱟᱦᱟᱜ, ᱟᱨ ᱱᱚᱰᱮ ᱞᱟᱜᱟᱜᱼᱟ ᱱᱟᱦᱟᱜ ᱱᱤᱛᱚᱜ ᱱᱟᱦᱟᱜ᱾ ᱟᱨ ᱚᱱᱟ ᱚᱲᱟᱜ ᱠᱚ ᱡᱟᱦᱟᱸ ᱛᱤᱱᱟᱹᱜ ᱱᱟᱦᱟᱜ ᱚᱱᱮ ᱢᱮᱱᱟᱜᱼᱟ ᱵᱟᱝ ᱫᱩᱞ ᱟᱠᱟᱱᱟ, ᱚᱱᱟ ᱠᱚ ᱛᱮᱦᱮᱧ ᱫᱩᱞᱩᱜᱼᱟ ᱱᱟᱦᱟᱜ᱾ ᱟᱨ ᱧᱮᱞᱟᱵᱚᱱ ᱱᱟᱦᱟᱜ ᱠᱚᱱᱴᱤᱱᱤᱭᱩ ᱢᱟᱲᱟᱝ ᱥᱮᱫ ᱵᱷᱤᱰᱤᱭᱳ ᱱᱟᱦᱟᱜ᱾ ᱟᱨ ᱥᱮᱛᱟᱜ ᱨᱮᱜᱮ ᱱᱟᱦᱟᱜ ᱛᱮᱦᱮᱧ ᱦᱮᱡ ᱦᱩᱭ ᱟᱠᱟᱱᱟ ᱱᱟᱦᱟᱜ᱾ ᱛᱚ ᱚᱲᱟᱜ ᱨᱮᱭᱟᱜ ᱪᱤᱛᱨᱚ ᱯᱮ ᱧᱮᱞᱮᱫᱼᱟ ᱛᱟᱵᱚᱱ ᱱᱚᱜᱼᱚ ᱱᱚᱝᱠᱟ ᱱᱟᱦᱟᱜ᱾ ᱟᱨ ᱪᱮᱫ ᱤᱧ ᱞᱟᱹᱭᱟ, ᱥᱤᱢᱮᱱᱴ ᱚᱲᱟᱜ ᱢᱟ ᱞᱟᱹᱭᱟᱠᱚ ᱡᱮ ᱢᱤᱫ ᱫᱷᱟᱣ ᱥᱤᱢᱮᱱᱴ ᱚᱲᱟᱜ ᱵᱮᱱᱟᱣ ᱠᱮᱫ ᱠᱷᱟᱱ 100 ᱵᱚᱪᱷᱚᱨ ᱫᱷᱟᱹᱨᱤᱡ ᱛᱟᱦᱮᱱᱟ᱾ ᱛᱚ ᱡᱟᱦᱟᱸ ᱞᱮᱠᱟ ᱱᱚᱣᱟ ᱰᱷᱚᱲᱮ ᱟᱠᱟᱱᱟ, ᱛᱚ ᱟᱹᱵᱤᱱ ᱵᱤᱱ ᱢᱮᱱᱟ ᱡᱮ 100 ᱵᱚᱪᱷᱚᱨ ᱫᱚ ᱪᱮᱫ ᱞᱮᱠᱟ ᱚᱲᱟᱜ ᱮᱢ ᱠᱟᱹᱢᱤ ᱠᱷᱟᱱ, ᱪᱮᱫ ᱞᱮᱠᱟᱢ ᱵᱮᱱᱟᱣ ᱠᱷᱟᱱ, ᱪᱮᱫ ᱞᱮᱠᱟᱢ ᱰᱷᱚᱲᱮ ᱠᱷᱟᱱ 100 ᱵᱚᱪᱷᱚᱨ ᱛᱟᱦᱮᱱᱟ? ᱠᱟᱹᱴᱤᱡ ᱵᱤᱱ ᱵᱟᱲᱟᱭ ᱠᱷᱟᱱ ᱠᱟᱹᱴᱤᱡ ᱵᱤᱱ ᱞᱟᱹᱭᱟ ᱦᱩᱱᱟᱹᱝ᱾ ᱦᱳᱭ, ᱚᱱᱠᱟ ᱢᱟ ᱱᱟᱦᱟᱜ ᱟᱹᱞᱤᱧ ᱦᱚᱸ ᱵᱟᱹᱞᱤᱧ ᱵᱟᱲᱟᱭᱟ᱾ ᱦᱳᱭ, ᱡᱟᱦᱟᱸ ᱛᱤᱱᱟᱹᱜ ᱵᱤᱱ ᱵᱟᱲᱟᱭᱟ ᱤᱱᱟᱹᱜ ᱨᱮᱦᱚᱸ ᱵᱤᱱ ᱞᱟᱹᱭᱟ᱾ ᱦᱳᱭ᱾ ᱛᱚ ᱡᱩᱫᱤ ᱵᱤᱱ ᱵᱟᱲᱟᱭᱟ, ᱵᱮᱥ ᱠᱟᱛᱷᱟ ᱵᱤᱱ ᱞᱟᱹᱭᱟ, ᱦᱳᱭᱛᱳ ᱱᱚᱣᱟ ᱠᱟᱛᱷᱟ ᱡᱩᱫᱤ ᱵᱮᱥ ᱠᱚ ᱵᱩᱡᱷᱟᱹᱣᱟᱠᱚ, ᱮᱱᱠᱷᱟᱱ ᱦᱳᱭᱛᱳ ᱚᱱᱟ ᱠᱟᱛᱷᱟ ᱤᱫᱤ ᱠᱟᱛᱮᱫ ᱦᱚᱸ ᱩᱱᱠᱩ ᱚᱱᱠᱟ ᱠᱚ ᱠᱟᱹᱢᱤ ᱫᱟᱲᱮᱭᱟᱜᱼᱟ᱾ ᱛᱚ ᱛᱤᱱᱟᱹᱜ ᱵᱤᱱ ᱵᱟᱲᱟᱭᱟ ᱤᱱᱟᱹᱜ ᱵᱤᱱ ᱞᱟᱹᱭᱟ᱾ ᱛᱚ ᱪᱮᱫ ᱞᱮᱠᱟ ᱠᱟᱹᱢᱤ ᱞᱮᱠᱷᱟᱱ ᱟᱵᱚ 100 ᱵᱚᱪᱷᱚᱨ ᱛᱟᱦᱮᱱᱟ? ᱦᱳᱭ, ᱱᱚᱣᱟ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ ᱱᱟᱦᱟᱜ, ᱱᱚᱣᱟ ᱫᱚ ᱱᱟᱦᱟᱜ 100 ᱵᱚᱪᱷᱚᱨ ᱫᱚ ᱵᱟᱝᱟ, ᱱᱚᱣᱟ ᱫᱚ ᱢᱤᱫ ᱵᱟᱨ ᱥᱮᱨᱢᱟ ᱥᱮᱱ ᱞᱮᱱᱟ ᱪᱮ, ᱥᱮᱱᱚᱜᱼᱟ ᱪᱮ ᱱᱟᱦᱟᱜ ᱵᱟᱝᱟ᱾ ᱱᱚᱣᱟ ᱜᱩᱰᱤ ᱠᱚ ᱧᱮᱞ ᱯᱮ ᱚᱪᱚᱜ ᱫᱟᱲᱮᱭᱟᱜ ᱠᱟᱱᱟ, ᱚᱪᱚᱜᱚᱜ ᱠᱟᱱ ᱜᱮᱭᱟ ᱱᱚᱣᱟ ᱠᱚ, ᱰᱷᱤᱞᱟᱹ ᱪᱟᱵᱟ ᱟᱠᱟᱱᱟ᱾ ᱟᱨ ᱱᱚᱣᱟ ᱫᱚ ᱨᱚᱥᱴ ᱪᱟᱵᱟᱜ ᱠᱟᱱᱟ, ᱢᱟᱱᱮ ᱤᱡᱩᱜ ᱠᱟᱱᱟ ᱱᱟᱦᱟᱜ ᱚᱱᱟ ᱤᱭᱟᱹᱛᱮ᱾ ᱚᱱᱟᱛᱮ ᱟᱵᱚ ᱫᱚ ᱱᱚᱝᱠᱟ ᱫᱚ ᱵᱟᱝ ᱰᱷᱚᱲᱮ ᱠᱟᱛᱷᱟ ᱦᱩᱱᱟᱹᱝ, ᱱᱚᱣᱟ ᱟᱨ ᱠᱟᱹᱴᱤᱡ ᱥᱚᱞᱤᱰ ᱧᱚᱜ ᱦᱩᱱᱟᱹᱝ ᱦᱮᱡ ᱠᱚᱜᱼᱟ᱾ ᱡᱟᱦᱟᱸ ᱞᱮᱠᱟ ᱱᱚᱣᱟ ᱦᱩᱭ ᱟᱠᱟᱱᱟ ᱵᱤᱱ ᱞᱟᱹᱭᱮᱫᱼᱟ ᱛᱟᱦᱮᱱ, ᱱᱚᱜᱼᱚ ᱱᱚᱣᱟ ᱡᱮ ᱰᱷᱚᱲᱮ ᱱᱟᱦᱟᱜ ᱱᱚᱣᱟ, ᱛᱚ ᱟᱹᱵᱤᱱ ᱱᱚᱣᱟ ᱠᱚ ᱚᱪᱚᱜᱚᱜ ᱠᱟᱱᱟ, ᱱᱚᱣᱟ ᱤᱭᱟᱹ ᱠᱚ, ᱪᱤᱯᱥ ᱠᱚ, ᱛᱚ ᱱᱚᱣᱟ ᱠᱚ ᱪᱮᱫ ᱞᱮᱠᱟ ᱰᱷᱚᱲᱮ ᱞᱮᱠᱷᱟᱱ ᱫᱚ ᱟᱵᱚ 100 ᱵᱚᱨᱥᱚ ᱫᱷᱟᱹᱨᱤᱡ ᱜᱮᱨᱮᱱᱴᱤ ᱚᱲᱟᱜ ᱛᱟᱦᱮᱱᱟ ᱟᱨ 100 ᱵᱚᱨᱥᱚ ᱢᱚᱡᱽᱵᱩᱛ ᱛᱟᱦᱮᱱᱟ ᱢᱮᱱᱛᱮ ᱵᱤᱱ ᱢᱮᱱᱮᱫᱼᱟ? ᱦᱳᱭ, ᱱᱚᱣᱟ ᱡᱩᱫᱤ ᱵᱚ ᱰᱷᱚᱲᱮᱭᱟ, ᱟᱵᱚ ᱵᱷᱟᱜᱚ ᱢᱟᱯᱚ ᱵᱚ ᱮᱢᱟ, ᱵᱟᱹᱞᱤ ᱪᱟᱨᱴᱤ ᱟᱨ ᱥᱤᱢᱮᱱᱴ ᱢᱤᱫᱴᱤᱡ, ᱟᱨ ᱚᱱᱟ ᱥᱟᱞᱟᱜ ᱛᱮ ᱜᱩᱰᱤ ᱦᱩᱭᱩᱜ ᱠᱟᱱᱟ ᱢᱚᱬᱮ ᱜᱚᱴᱟᱝ᱾ ᱢᱚᱬᱮ ᱜᱚᱴᱟᱝ᱾ ᱚᱱᱠᱟ ᱡᱩᱫᱤ ᱵᱚ ᱰᱷᱚᱲᱮᱭᱟ, ᱛᱟᱦᱚᱞᱮ ᱱᱚᱣᱟ ᱦᱩᱱᱟᱹᱝ ᱵᱮᱥ ᱧᱚᱜ ᱦᱮᱡ ᱠᱚᱜᱼᱟ᱾ ᱟᱨ ᱱᱚᱣᱟ ᱫᱚ 100 ᱵᱚᱨᱥᱚ ᱫᱚ ᱱᱤᱦᱟᱹᱛᱤ ᱜᱮᱨᱮᱱᱴᱤ ᱫᱚ ᱛᱟᱦᱮᱱᱟ᱾ ᱟᱨ ᱱᱚᱝᱠᱟ ᱰᱷᱚᱲᱮ ᱠᱷᱟᱱ ᱫᱚ ᱵᱟᱭ ᱛᱟᱦᱮᱱᱟ ᱟᱫᱚ? ᱦᱳᱭ, ᱱᱚᱝᱠᱟ ᱰᱷᱚᱲᱮ ᱠᱷᱟᱱ ᱫᱚ 100 ᱵᱚᱨᱥᱚ ᱫᱚ ᱵᱟᱝᱟ, ᱠᱚᱢ ᱜᱮ ᱡᱟᱦᱟᱸ ᱜᱮ ᱥᱮᱱᱚᱜᱼᱟ᱾ ᱟᱨ ᱱᱚᱣᱟ ᱵᱷᱟᱜᱽ ᱢᱟᱯᱚ ᱡᱟᱦᱟᱸ ᱞᱮᱠᱟ ᱠᱚ ᱮᱢ ᱟᱠᱟᱫᱼᱟ, ᱚᱱᱟ ᱢᱟ ᱟᱹᱵᱤᱱ ᱦᱚᱸᱵᱤᱱ ᱵᱟᱲᱟᱭ ᱜᱮᱭᱟ᱾ ᱦᱳᱭ᱾ ᱢᱟᱹᱞᱤᱠ ᱦᱚᱸᱭ ᱞᱟᱹᱭᱮᱫ ᱜᱮ ᱛᱟᱦᱮᱸᱫ, ᱱᱚᱣᱟ ᱵᱷᱟᱜᱽ ᱫᱚ ᱱᱚᱝᱠᱟ ᱞᱮ ᱮᱢ ᱟᱠᱟᱫᱼᱟ᱾ ᱦᱳᱭ᱾ ᱛᱚ ᱱᱚᱣᱟ ᱵᱷᱟᱜᱽ ᱱᱚᱝᱠᱟ ᱠᱚ ᱮᱢ ᱟᱠᱟᱫᱼᱟ, ᱤᱧ ᱦᱚᱸ ᱟᱯᱮ ᱠᱚᱧ ᱟᱸᱡᱚᱢ ᱟᱵᱚᱱ ᱠᱟᱱᱟ ᱛᱟᱵᱚᱱ᱾ ᱱᱚᱣᱟ ᱵᱷᱟᱜᱽ ᱫᱚ ᱦᱟᱸᱜ ᱱᱚᱝᱠᱟ ᱠᱚ ᱮᱢ ᱟᱠᱟᱫᱼᱟ, ᱵᱟᱹᱞᱤ ᱫᱚ ᱪᱷᱚᱴᱤ ᱠᱚ ᱮᱢ ᱟᱠᱟᱫᱼᱟ ᱟᱨ ᱜᱩᱰᱤ ᱫᱚᱠᱚ ᱮᱢ ᱟᱠᱟᱫᱼᱟ ᱟᱴᱷᱚᱴᱤ ᱛᱟᱦᱮᱸᱫ᱾ ᱛᱚ ᱚᱱᱠᱟ ᱠᱚ ᱮᱢ ᱟᱠᱟᱫᱼᱟ᱾ ᱛᱚ ᱵᱟᱹᱞᱤ ᱪᱷᱚᱴᱤ ᱟᱨ ᱜᱩᱰᱤ ᱟᱴᱷᱚᱴᱤ ᱡᱩᱫᱤᱢ ᱮᱢᱟ, ᱟᱨ ᱚᱲᱟᱜ ᱚᱠᱟᱨᱮ ᱢᱚᱡᱽᱵᱩᱛ ᱛᱟᱦᱮᱱᱟ? ᱛᱚ ᱚᱱᱟᱛᱮ ᱡᱟᱦᱟᱸ ᱞᱮᱠᱟ ᱨᱟᱢ ᱵᱟᱹᱵᱩ ᱛᱤᱠᱤᱱᱟᱜ ᱠᱟᱛᱷᱟ ᱚᱱᱩᱥᱟᱨ ᱛᱮ, ᱡᱩᱫᱤ ᱟᱵᱚ ᱵᱟᱹᱞᱤ ᱟᱵᱚ ᱪᱟᱨᱴᱤ ᱵᱚᱱ ᱞᱟᱜᱟᱣᱟ ᱟᱨ ᱜᱩᱰᱤ ᱯᱟᱸᱪᱴᱤ ᱵᱚᱱ ᱞᱟᱜᱟᱣᱟ, ᱟᱨ 100 ᱵᱚᱨᱥᱚ ᱫᱚ ᱯᱩᱨᱟᱹ ᱜᱮᱨᱮᱱᱴᱤ ᱛᱟᱦᱮᱱᱟ, ᱜᱮᱨᱮᱱᱴᱤ ᱥᱚᱦᱤᱛᱚ ᱤᱧᱤᱧ ᱢᱮᱱᱮᱫᱼᱟ, ᱜᱮᱨᱮᱱᱴᱤ ᱛᱟᱦᱮᱱᱟ ᱟᱨ ᱢᱚᱡᱽᱵᱩᱛ᱾ ᱟᱨ ᱚᱱᱟ ᱫᱚ ᱱᱚᱝᱠᱟ ᱠᱩᱴᱟᱹᱢ ᱵᱟᱲᱟ ᱛᱮᱦᱚᱸ ᱨᱟᱹᱯᱩᱫ ᱦᱚᱸ ᱵᱟᱭ ᱨᱟᱹᱯᱩᱫᱟ, ᱪᱮᱫ ᱦᱚᱸ ᱵᱟᱭ ᱪᱤᱠᱟᱹᱜᱼᱟ᱾ ᱟᱨ ᱱᱚᱣᱟ ᱫᱚ ᱦᱚᱭᱛᱳ ᱱᱚᱰᱮ ᱡᱩᱫᱤ ᱮᱭᱟᱨ ᱵᱚᱞᱚᱱᱟ, ᱨᱚᱰ ᱨᱮ ᱵᱚᱞᱚᱱᱟ, ᱮᱭᱟᱨ ᱵᱚᱞᱚᱱ ᱠᱷᱟᱱ ᱫᱚ ᱠᱚᱲᱚᱝᱠᱤ ᱠᱟᱛᱮᱫ ᱱᱚᱣᱟ ᱨᱚᱰ ᱫᱚ ᱡᱚᱛᱚ, ᱱᱚᱣᱟ ᱠᱚᱫᱚ ᱡᱚᱛᱚ ᱪᱟᱹᱴᱤᱡ ᱪᱟᱵᱟᱜᱼᱟ, ᱡᱚᱛᱚ ᱪᱟᱹᱴᱤᱡᱚᱜᱼᱟ᱾ ᱛᱚ ᱡᱟᱦᱟᱸᱭ ᱠᱚ ᱛᱟᱵᱚᱱ ᱚᱲᱟᱜ ᱯᱮ ᱵᱮᱱᱟᱣᱮᱫᱼᱟ, ᱡᱚᱫᱤᱭᱳ ᱯᱩᱭᱥᱟᱹ ᱢᱮᱱᱟᱜᱼᱟ, ᱮᱱᱠᱷᱟᱱ ᱚᱲᱟᱜ ᱵᱮᱱᱟᱣ ᱢᱟ, ᱟᱨ ᱡᱚᱫᱤᱭᱳ ᱯᱩᱭᱥᱟᱹ ᱵᱟᱹᱱᱩᱜᱼᱟ, ᱮᱱᱠᱷᱟᱱ ᱪᱷᱟᱛᱚ ᱚᱲᱟᱜ ᱵᱮᱱᱟᱣ ᱞᱟᱹᱜᱤᱫ ᱫᱚ ᱟᱞᱚᱵᱚᱱ ᱪᱮᱥᱴᱟᱭ ᱢᱟ᱾ ᱯᱩᱭᱥᱟᱹ ᱠᱷᱟᱹᱞᱤ ᱛᱮ ᱟᱞᱚᱵᱚᱱ ᱜᱤᱰᱤ ᱠᱟᱜ ᱢᱟ, ᱫᱟᱜ ᱨᱮ ᱟᱞᱚᱵᱚᱱ ᱜᱤᱰᱤ ᱢᱟ, ᱵᱚᱨᱚᱝ ᱟᱡᱵᱮᱥᱴ ᱚᱲᱟᱜ ᱵᱟᱠᱷᱟᱱ ᱥᱟᱹᱣᱲᱤ ᱚᱲᱟᱜ ᱵᱮᱱᱟᱣ ᱠᱟᱛᱮᱫ ᱵᱚᱱ ᱛᱟᱦᱮᱱᱟ᱾ ᱯᱩᱭᱥᱟᱹ ᱠᱤᱪᱷᱤ ᱥᱟᱧᱪᱟᱣ ᱠᱟᱛᱮᱫ ᱵᱚᱱ ᱫᱚᱦᱚ ᱠᱟᱜᱼᱟ ᱮᱠᱟᱣᱩᱱᱴ ᱨᱮ, ᱡᱟᱦᱟᱸ ᱛᱤᱥ ᱟᱵᱚ ᱯᱩᱭᱥᱟᱹ ᱵᱚᱱ ᱡᱟᱢᱟᱭᱟ, ᱦᱩᱭᱩᱜᱼᱟ, ᱤᱱ ᱡᱚᱦᱚᱜ ᱵᱚᱱ ᱵᱮᱱᱟᱣᱟ᱾ ᱛᱚ ᱡᱟᱦᱟᱸ ᱜᱮ ᱟᱵᱚ ᱪᱷᱟᱛᱚ ᱚᱲᱟᱜ ᱵᱚᱱ ᱵᱮᱱᱟᱣᱮᱫᱼᱟ, ᱱᱤᱛᱚᱜ ᱦᱚᱸᱵᱚᱱ ᱵᱮᱱᱟᱣᱮᱫᱼᱟ, ᱟᱨ ᱵᱟᱝᱢᱟ ᱟᱹᱣᱨᱤ ᱵᱚᱱ ᱵᱮᱱᱟᱣᱟ, ᱮᱱᱠᱷᱟᱱ ᱟᱯᱮ ᱛᱟᱵᱚᱱ ᱯᱤᱞᱚᱨ ᱯᱮ ᱰᱷᱚᱲᱮᱭ ᱟᱨ ᱵᱟᱝᱢᱟ ᱵᱤᱢ ᱯᱮ ᱰᱷᱚᱲᱮᱭ᱾ ᱟᱨ ᱱᱤᱦᱟᱹᱛᱤ 4 ᱵᱟᱹᱞᱤ ᱟᱨ 5 ᱜᱩᱰᱤ ᱮᱢ ᱠᱟᱛᱮ ᱛᱟᱵᱚᱱ ᱯᱤᱞᱚᱨ ᱠᱚ ᱵᱤᱢ ᱠᱚ ᱰᱷᱚᱲᱮᱭ ᱯᱮ᱾ ᱟᱨ ᱱᱤᱦᱟᱹᱛᱤ ᱚᱱᱟ 100 ᱵᱚᱨᱥᱚ ᱠᱷᱚᱱ ᱮᱵᱷᱚᱵᱚᱜᱼᱟ, ᱯᱟᱪᱷᱮ ᱵᱟᱭ ᱠᱚᱢᱚᱜᱼᱟ᱾ ᱛᱚ ᱜᱮᱨᱮᱱᱴᱤ ᱱᱟᱯᱟᱭ ᱛᱟᱦᱮᱱᱟ, ᱠᱳᱱᱳᱥᱤ ᱨᱤᱯᱮᱭᱟᱨᱤᱝ ᱞᱟᱹᱜᱤᱫ ᱠᱟᱹᱢᱤ ᱵᱟᱭ ᱠᱷᱚᱡᱚᱜᱼᱟ᱾ ᱪᱮᱫ ᱵᱤᱱ ᱢᱮᱱᱮᱫᱼᱟ? ᱦᱳᱭ, ᱚᱱᱟ ᱢᱟ ᱴᱷᱤᱠ ᱠᱟᱛᱷᱟ ᱜᱮ᱾ ᱚᱱᱟᱛᱮ ᱞᱤᱧ ᱢᱮᱱᱟ ᱡᱮ ᱯᱩᱭᱥᱟᱹ ᱯᱚᱛᱚᱨ ᱟᱞᱚᱯᱮ ᱵᱚᱛᱚᱨᱟᱜᱼᱟ, ᱟᱨ ᱠᱚᱢ ᱠᱚᱧᱡᱩᱥ ᱛᱮ ᱟᱞᱚᱯᱮ ᱵᱮᱱᱟᱣᱟ ᱚᱲᱟᱜ, ᱡᱮ ᱱᱤᱱᱟᱹᱜ ᱥᱤᱢᱮᱱᱴ ᱤᱧ ᱮᱢᱟ ᱟᱨ ᱚᱲᱟᱜ ᱤᱧ ᱵᱮᱱᱟᱣ ᱜᱚᱫᱟ, ᱚᱱᱠᱟ ᱫᱚ ᱵᱟᱝᱟ᱾ ᱛᱚ ᱡᱟᱦᱟᱸ ᱞᱮᱠᱟ ᱱᱚᱣᱟ ᱯᱤᱞᱚᱨ ᱱᱤᱛᱚᱜ ᱰᱷᱚᱲᱮ ᱟᱠᱟᱱᱟ, ᱱᱚᱣᱟ ᱯᱤᱞᱚᱨ, ᱱᱚᱣᱟ ᱯᱤᱞᱟᱨ ᱫᱚ ᱟᱞᱮ ᱞᱮ ᱰᱷᱟᱹᱞᱟᱹᱭ ᱟᱠᱟᱫᱼᱟ 4 ᱵᱟᱹᱞᱤ ᱟᱨ 5 ᱜᱩᱲᱤ ᱮᱢ ᱠᱟᱛᱮᱫ᱾ ᱟᱨ ᱱᱚᱣᱟ ᱵᱚᱦᱩᱛ ᱢᱚᱡᱽᱵᱩᱛ ᱢᱮᱱᱟᱜᱼᱟ, ᱵᱚᱦᱩᱛ ᱥᱴᱨᱚᱝ ᱢᱮᱱᱟᱜᱼᱟ᱾ ᱟᱨ ᱱᱚᱣᱟ ᱟᱞᱮ ᱥᱟᱸᱜᱮ ᱥᱟᱝ ᱱᱚᱜᱼᱚᱭ ᱰᱷᱟᱹᱞᱟᱹᱭ ᱠᱟᱛᱮᱫ ᱱᱤᱛᱚᱜ ᱦᱚᱸ ᱢᱮᱱᱟᱜᱼᱟ᱾ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱥᱴᱨᱚᱝ ᱠᱚ ᱵᱮᱱᱟᱣ ᱟᱠᱟᱱᱟ᱾ ᱟᱨ ᱱᱚᱣᱟ ᱠᱚᱫᱚ ᱚᱱᱠᱟ ᱞᱟᱜᱮ ᱵᱟᱝ ᱨᱟᱹᱯᱩᱫᱚᱜᱼᱟ ᱱᱟᱦᱟᱜ, ᱦᱳᱭᱛᱳ ᱱᱚᱣᱟ ᱠᱚ ᱪᱟᱹᱴᱤᱡ ᱫᱟᱲᱮᱭᱟᱜᱼᱟ, ᱛᱚ ᱱᱚᱣᱟ ᱠᱚᱫᱚ ᱚᱱᱠᱟ ᱞᱟᱜᱮ ᱵᱟᱝ ᱪᱟᱹᱴᱤᱡᱚᱜᱼᱟ᱾ ᱱᱚᱣᱟ ᱯᱚᱥᱟᱜᱚᱜ ᱨᱮᱭᱟᱜ ᱟᱨ ᱤᱭᱟᱹ ᱜᱮ ᱵᱟᱹᱱᱩᱜᱼᱟ᱾ ᱟᱨ ᱵᱷᱟᱭᱵᱨᱮᱴᱚᱨ ᱫᱚ ᱱᱤᱦᱟᱹᱛᱤ ᱢᱟᱨᱟ ᱯᱮ, ᱞᱤᱰᱤᱞ ᱵᱷᱟᱭᱵᱨᱮᱴᱚᱨ ᱢᱟᱨᱟ ᱯᱮ᱾ ᱡᱩᱫᱤ ᱱᱚᱝᱠᱟ ᱵᱚᱠᱥ ᱯᱮ ᱵᱮᱱᱟᱣᱟ, ᱮᱱᱠᱷᱟᱱ ᱵᱷᱟᱭᱵᱨᱮᱴᱚᱨ ᱫᱚ ᱢᱟᱨᱟ ᱯᱮ, ᱚᱱᱟ ᱵᱷᱤᱛᱟᱹᱨ ᱨᱮ ᱡᱮᱢᱛᱤ ᱮᱭᱟᱨ ᱠᱚ ᱟᱞᱚ ᱛᱟᱦᱮᱱ ᱢᱟ᱾ ᱟᱨ ᱮᱭᱟᱨ ᱠᱚ ᱛᱟᱦᱮᱸ ᱞᱮᱱᱠᱷᱟᱱ ᱫᱚ ᱚᱱᱟ ᱠᱚᱲᱚᱝᱠᱤᱜᱼᱟ ᱨᱚᱰ, ᱟᱨ ᱚᱱᱟ ᱠᱚᱲᱚᱝᱠᱤ ᱞᱮᱱᱠᱷᱟᱱ ᱫᱚ ᱱᱚᱣᱟ ᱢᱚᱥᱞᱟ ᱡᱚᱛᱚ ᱪᱟᱹᱴᱤᱡ ᱚᱪᱚᱜᱟ ᱱᱚᱛᱮ ᱞᱟᱛᱟᱨ ᱤᱭᱟᱹ ᱵᱟᱦᱨᱮ ᱥᱮᱫ᱾ ᱛᱚ ᱚᱱᱠᱟ ᱛᱟᱵᱚᱱ ᱚᱲᱟᱜ ᱠᱚ ᱵᱮᱱᱟᱣ ᱯᱮ᱾ ᱟᱨ ᱧᱮᱞᱮᱫᱼᱟ ᱯᱮ ᱱᱟᱦᱟᱜ ᱱᱚᱜᱼᱚ ᱱᱚᱝᱠᱟ ᱟᱞᱮ ᱦᱚᱸ ᱱᱚᱜᱼᱚᱭ ᱠᱟᱹᱢᱤ ᱱᱟᱦᱟᱜ ᱞᱮ ᱪᱟᱹᱞᱩ ᱟᱠᱟᱫᱼᱟ ᱜᱚᱴᱟ ᱯᱟᱲᱟ ᱜᱮ ᱱᱟᱦᱟᱜ ᱱᱚᱜᱼᱚ ᱱᱚᱝᱠᱟ᱾ ᱟᱨ ᱱᱚᱣᱟ ᱠᱚ ᱟᱹᱣᱨᱤ ᱱᱟᱦᱟᱜ ᱱᱤᱛᱚᱝ ᱰᱷᱚᱲᱮᱜᱼᱟ, ᱛᱚ ᱱᱤᱛᱚᱜ ᱰᱷᱚᱲᱮ ᱞᱟᱹᱜᱤᱫ ᱟᱞᱮ ᱢᱟᱞ ᱯᱨᱚᱥᱛᱩᱛᱮᱜᱼᱟ ᱞᱮ ᱱᱟᱦᱟᱜ᱾ ᱟᱨ ᱱᱚᱣᱟ ᱠᱚ ᱰᱷᱚᱲᱮ ᱵᱟᱲᱟ ᱠᱟᱛᱮᱫ ᱛᱮᱦᱮᱧᱟᱜ ᱠᱟᱹᱢᱤ ᱫᱚ ᱱᱟᱦᱟᱜ ᱱᱚᱰᱮ ᱜᱮᱞᱮ ᱢᱩᱪᱟᱹᱫ ᱩᱛᱟᱹᱨᱮᱜᱼᱟ ᱱᱟᱦᱟᱜ᱾ ᱚᱱᱟ ᱯᱚᱨᱮ ᱥᱮᱴᱨᱤᱝᱚᱜᱼᱟ ᱱᱟᱦᱟᱜ ᱪᱷᱟᱛᱚ ᱱᱟᱦᱟᱜ, ᱚᱱᱟ ᱯᱚᱨᱮ ᱱᱟᱦᱟᱜ ᱵᱚᱱ ᱦᱤᱡᱩᱜᱼᱟ ᱫᱚᱥᱟᱨ ᱵᱷᱤᱰᱤᱭᱳ ᱠᱚᱫᱚ ᱱᱟᱦᱟᱜ ᱩᱱ ᱡᱚᱦᱚᱜ ᱱᱟᱦᱟᱜ ᱵᱚᱱ ᱟᱹᱜᱩᱭᱟ᱾ ᱛᱚ ᱨᱟᱢ ᱵᱟᱹᱵᱩ, ᱟᱫᱚ ᱢᱟᱲᱟᱝ ᱥᱮᱫ ᱠᱟᱹᱢᱤ ᱵᱚᱱ ᱵᱚᱲᱦᱮ ᱤᱫᱤᱭᱟ, ᱪᱮᱫ ᱵᱤᱱ ᱢᱮᱱᱟ? ᱦᱳᱭ, ᱟᱨ ᱢᱤᱫᱴᱤᱡ ᱠᱟᱛᱷᱟ ᱞᱤᱧ ᱢᱮᱱᱟ᱾ ᱟᱨ ᱚᱠᱚᱭ ᱠᱚ ᱪᱷᱟᱛᱚ ᱚᱲᱟᱜ ᱵᱮᱱᱟᱣ ᱥᱟᱱᱟᱭᱮᱫ ᱯᱮᱭᱟ, ᱵᱚᱨᱚᱢ ᱯᱤᱞᱟᱨ ᱫᱚ ᱟᱞᱚ ᱮᱢ ᱢᱟ, ᱰᱟᱭᱨᱮᱠᱴ ᱠᱟᱱᱛᱮ ᱜᱮ ᱨᱟᱠᱟᱵ ᱢᱟ᱾ ᱰᱟᱭᱨᱮᱠᱴ ᱠᱟᱱᱛᱮ? ᱦᱳᱭ᱾ ᱰᱟᱭᱨᱮᱠᱴ ᱠᱟᱱᱛᱮ ᱢᱟᱱᱮ ᱪᱮᱫ ᱞᱮᱠᱟ? ᱢᱟᱱᱮ ᱯᱞᱤᱱᱛᱷ ᱠᱚ? ᱯᱞᱤᱱᱛᱷ ᱫᱚ ᱟᱵᱚ ᱧᱮᱞᱟᱵᱚ ᱪᱮᱫ ᱞᱮᱠᱟ᱾ ᱦᱮᱸ᱾ ᱦᱟᱥᱟ ᱤᱫᱤ ᱠᱟᱛᱮ ᱵᱚᱱ ᱧᱮᱞᱟ᱾ ᱦᱮᱸ᱾ ᱚᱠᱟ ᱵᱮᱥ ᱦᱟᱥᱟ ᱠᱷᱟᱱ, ᱵᱟᱹᱞᱤ ᱦᱟᱥᱟ ᱠᱷᱟᱱ ᱫᱚ ᱯᱞᱤᱱᱛᱷ ᱫᱚ ᱵᱟᱭ ᱫᱚᱨᱠᱟᱨᱚᱜ ᱠᱟᱱᱟ ᱪᱮᱫ ᱦᱚᱸ᱾ ᱦᱮᱸ᱾ ᱤᱴᱟᱹ ᱛᱮᱜᱮ ᱵᱚ ᱯᱞᱤᱱᱛᱷ ᱠᱷᱟᱱ ᱫᱚ ᱴᱷᱤᱠᱚᱜᱼᱟ᱾ ᱦᱮᱸ᱾ ᱱᱚᱝᱠᱟ ᱯᱤᱞᱟᱨ ᱡᱩᱫᱤ ᱵᱚ ᱠᱚᱨᱟᱣ ᱠᱷᱟᱱ, ᱱᱚᱣᱟ ᱫᱚ ᱯᱩᱭᱥᱟᱹ ᱵᱚᱨᱵᱟᱫ ᱜᱮ, ᱠᱷᱟᱹᱞᱤ ᱜᱮ᱾ ᱠᱷᱟᱹᱞᱤ ᱯᱩᱭᱥᱟᱹ ᱵᱚᱨᱵᱟᱫ᱾ ᱦᱳᱭ᱾ ᱟᱯᱮ ᱤᱴᱟᱹ ᱛᱮ ᱚᱲᱟᱜ ᱵᱮᱱᱟᱣ ᱯᱮ, ᱚᱱᱟ ᱵᱷᱤᱛᱟᱹᱨ ᱨᱮ ᱟᱯᱮ ᱫᱤ ᱢᱚᱦᱞᱟ ᱦᱚᱸᱯᱮ ᱨᱟᱠᱟᱵ ᱫᱟᱲᱮᱭᱟᱜᱼᱟ᱾ ᱪᱮᱫ ᱦᱚᱸ ᱚᱥᱩᱵᱤᱫᱷᱟ ᱵᱟᱝ ᱦᱩᱭᱩᱜᱼᱟ᱾ ᱪᱮᱫ ᱦᱚᱸ ᱚᱥᱩᱵᱤᱫᱷᱟ ᱵᱟᱭ ᱦᱩᱭᱩᱜᱼᱟ᱾ ᱨᱟᱢ ᱵᱟᱹᱵᱩ, ᱟᱹᱵᱤᱱ ᱡᱟᱦᱟᱸ ᱵᱤᱱ ᱢᱮᱱᱮᱫᱼᱟ, ᱪᱷᱟᱛᱚ ᱚᱲᱟᱜ ᱫᱤ ᱢᱚᱦᱞᱟ ᱦᱩᱭᱩᱜᱼᱟ ᱵᱤᱱᱟᱹ ᱯᱤᱞᱟᱨ ᱛᱮ, ᱵᱤᱱᱟᱹ ᱯᱞᱮᱴ ᱛᱮ? ᱦᱚᱸ, ᱦᱩᱭᱩᱜᱼᱟ, ᱠᱤᱱᱛᱩ ᱱᱚᱜᱼᱚ ᱱᱚᱝᱠᱟ ᱟᱞᱚ ᱦᱩᱭ ᱠᱚᱜ ᱢᱟ᱾ ᱠᱤᱱᱛᱩ ᱱᱚᱣᱟ ᱢᱟ ᱞᱳᱰ ᱢᱟ ᱵᱟᱭ ᱤᱫᱤᱭᱟ᱾ ᱱᱚᱣᱟ ᱨᱮᱫᱚ ᱞᱳᱰ ᱵᱟᱝ ᱤᱫᱤᱭᱟ᱾ ᱠᱟᱸᱛ ᱨᱮᱜᱮ ᱱᱟᱦᱟᱜ ᱞᱳᱰ ᱛᱟᱦᱮᱱᱟ ᱱᱚᱣᱟ ᱠᱚᱢᱟ ᱡᱚᱛᱚ᱾ ᱟᱯᱮ ᱡᱩᱫᱤ ᱚᱲᱟᱜ ᱥᱟᱱᱟᱭᱮᱫ ᱯᱮᱭᱟ, ᱯᱤᱞᱟᱨ ᱡᱩᱫᱤ ᱵᱟᱯᱮ ᱫᱩᱞ ᱫᱟᱲᱮᱭᱟᱜᱼᱟ, 4 ᱵᱷᱟᱜᱽ ᱵᱟᱹᱞᱤ ᱮᱢ ᱠᱟᱛᱮᱫ ᱟᱨ ᱜᱩᱰᱤ ᱯᱟᱸᱪᱴᱤ ᱟᱨ ᱥᱤᱢᱮᱱᱴ ᱵᱚᱥᱛᱟ ᱢᱤᱫᱴᱤᱡ, ᱛᱟᱦᱚᱞᱮ ᱱᱚᱝᱠᱟ ᱵᱟᱝ ᱵᱮᱱᱟᱣ ᱠᱟᱛᱮᱫ ᱰᱟᱭᱨᱮᱠᱴ ᱤᱴᱟᱹ ᱛᱮ᱾ ᱤᱴᱟᱹ ᱛᱮ ᱡᱩᱰᱟᱹᱭ ᱠᱟᱛᱮᱫ ᱜᱮ ᱪᱷᱟᱛᱚ ᱯᱚᱠᱟᱜ ᱢᱟ᱾ ᱟᱨ ᱢᱤᱫᱴᱤᱡ ᱨᱟᱢ ᱵᱟᱹᱵᱩ, ᱟᱹᱞᱤᱧ ᱵᱟᱲᱟᱭ ᱥᱟᱱᱟ ᱞᱤᱧᱟ, ᱡᱮ ᱟᱵᱚ ᱱᱚᱣᱟ ᱪᱷᱟᱛᱚ ᱵᱚᱱ ᱫᱩᱞ ᱠᱮᱫ ᱯᱚᱨᱮ, ᱢᱟᱱᱮ ᱠᱟᱸᱛ ᱚᱲᱟᱜ ᱨᱮ ᱪᱷᱟᱛᱚ ᱵᱚᱱ ᱫᱩᱞ ᱠᱮᱫ ᱯᱚᱨᱮ ᱱᱚᱣᱟ ᱠᱟᱸᱛ ᱱᱚᱝᱠᱟᱛᱮ ᱠᱨᱟᱠᱚᱜᱼᱟ, ᱯᱚᱥᱟᱜᱚᱜ ᱠᱟᱱᱟ᱾ ᱛᱚ ᱚᱱᱟ ᱫᱚ ᱪᱮᱫ ᱠᱷᱟᱹᱛᱤᱨ ᱚᱱᱠᱟ ᱯᱚᱥᱟᱜᱚᱜ ᱠᱟᱱᱟ, ᱠᱟᱹᱴᱤᱡ ᱵᱤᱱ ᱞᱟᱹᱭᱟ? ᱟᱵᱚ ᱣᱟᱞ ᱵᱤᱢ ᱦᱚᱸ ᱛᱟᱦᱮᱱ ᱠᱟᱱᱟ, ᱱᱤᱭᱩᱴᱨᱟᱞ ᱵᱤᱢ ᱛᱟᱦᱮᱱ ᱠᱟᱱᱟ, ᱯᱞᱤᱱᱛᱷ ᱵᱤᱢ ᱛᱟᱦᱮᱱ ᱠᱟᱱᱟ, ᱛᱚᱛᱷᱟᱯᱤ ᱠᱟᱸᱛ ᱯᱚᱥᱟᱜᱚᱜ ᱠᱟᱱᱟ᱾ ᱪᱮᱫ ᱠᱷᱟᱹᱛᱤᱨ ᱚᱱᱟ ᱯᱚᱥᱟᱜᱚᱜ ᱠᱟᱱᱟ, ᱠᱟᱹᱴᱤᱡ ᱵᱤᱱ ᱞᱟᱹᱭᱟ? ᱚᱱᱟ ᱫᱚ ᱡᱟᱦᱟᱸ ᱞᱮᱠᱟᱨᱮ ᱚᱱᱟ ᱱᱤᱭᱩᱴᱨᱟᱞ ᱯᱮ ᱮᱢ ᱨᱮᱦᱚᱸ ᱠᱤ ᱠᱨᱟᱠ ᱵᱤᱢ ᱯᱮ ᱮᱢ ᱨᱮᱦᱚᱸ, ᱠᱟᱸᱛ ᱫᱚ ᱯᱚᱥᱟᱜᱚᱜ ᱜᱮᱭᱟ᱾ ᱦᱮᱸ᱾ ᱪᱮᱫ ᱞᱮᱠᱟᱨᱮ? ᱚᱱᱟ ᱫᱚ ᱡᱟᱦᱟᱸ ᱠᱨᱟᱠ ᱵᱤᱢ ᱠᱚᱯᱮ ᱮᱢᱮᱫ, ᱣᱟᱞ ᱵᱤᱢ ᱱᱟᱦᱟᱜ, ᱡᱟᱦᱟᱸ ᱣᱟᱞ ᱵᱤᱢ, ᱚᱱᱟ ᱫᱚ ᱠᱟᱸᱛ ᱪᱮᱛᱟᱱ ᱨᱮᱜᱮ ᱞᱳᱰ ᱛᱟᱦᱮᱱ ᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱠᱟᱸᱛ ᱪᱮᱛᱟᱱ ᱨᱮ ᱛᱟᱦᱮᱱ ᱠᱟᱱ ᱠᱷᱟᱹᱛᱤᱨ ᱚᱱᱟ ᱠᱟᱸᱛ ᱨᱮ ᱯᱨᱮᱥᱚᱨ ᱠᱟᱛᱮ ᱠᱟᱸᱛ ᱜᱮ ᱯᱚᱥᱟᱜᱚᱜᱼᱟ᱾ ᱟᱨ ᱪᱮᱫ ᱦᱚᱸ ᱤᱭᱟᱹ ᱛᱟᱭ ᱵᱟᱹᱱᱩᱜᱼᱟ᱾ ᱞᱳᱰ ᱢᱟ ᱯᱤᱞᱚᱨ ᱨᱮ ᱡᱩᱫᱤ ᱵᱚ ᱵᱮᱱᱟᱣ ᱠᱷᱟᱱ, ᱱᱚᱜᱼᱚ ᱱᱚᱝᱠᱟ ᱡᱩᱫᱤ ᱯᱤᱞᱚᱨ ᱵᱚ ᱵᱮᱱᱟᱣᱟ, ᱱᱚᱣᱟ ᱯᱤᱞᱚᱨ ᱪᱮᱛᱟᱱ ᱨᱮ ᱡᱩᱫᱤ ᱵᱚ ᱪᱷᱟᱛᱚᱭᱟ, ᱤᱱᱟᱹ ᱠᱷᱟᱱ ᱫᱚ ᱚᱱᱟ ᱞᱳᱰ ᱫᱚ ᱱᱚᱣᱟ ᱵᱤᱢ ᱨᱮᱜᱮ ᱦᱤᱡᱩᱜᱼᱟ᱾ ᱠᱟᱸᱛ ᱨᱮᱫᱚ ᱵᱟᱝ? ᱠᱟᱸᱛ ᱛᱮᱫᱚ ᱵᱟᱝᱟ᱾ ᱟᱪᱪᱷᱟ, ᱛᱚ ᱵᱟᱰᱟᱭ ᱠᱮᱜᱼᱟ ᱯᱮ ᱛᱟᱵᱚᱱ᱾ ᱛᱚ ᱨᱟᱢ ᱵᱟᱹᱵᱩᱣᱟᱜ ᱠᱟᱛᱷᱟ ᱡᱟᱦᱟᱸ ᱞᱮᱠᱟᱭ ᱢᱮᱱᱮᱜᱼᱟ ᱡᱮ ᱟᱵᱚ ᱱᱚᱣᱟ ᱠᱟᱸᱛ ᱪᱮᱛᱟᱱ ᱨᱮ ᱱᱤᱭᱩᱴᱨᱟᱞ ᱵᱚᱱ ᱮᱢᱮᱜᱼᱟ, ᱯᱞᱤᱱᱛᱷ ᱵᱚᱱ ᱮᱢᱮᱜᱼᱟ, ᱱᱤᱭᱩᱴᱨᱟᱞ ᱵᱚᱱ ᱮᱢᱮᱜᱼᱟ, ᱛᱟᱨᱯᱚᱨᱮ ᱵᱚᱱ ᱮᱢᱮᱜᱼᱟ ᱣᱟᱞ ᱵᱤᱢ᱾ ᱛᱚ ᱠᱟᱸᱛ ᱪᱮᱛᱟᱱ ᱨᱮ, ᱛᱚ ᱣᱟᱞ ᱵᱤᱢ ᱦᱚᱸᱵᱚᱱ ᱮᱢᱮᱜᱼᱟ᱾ ᱛᱚ ᱣᱟᱞ ᱵᱤᱢ ᱵᱚᱱ ᱮᱢᱮᱜᱼᱟ, ᱪᱮᱫ ᱞᱮᱠᱟ ᱵᱚᱱ ᱮᱢᱮᱜᱼᱟ? ᱠᱟᱸᱛ ᱨᱮᱜᱮ ᱵᱚᱱ ᱫᱚᱲᱚᱢ ᱠᱟᱛᱮᱫ ᱣᱟᱞ ᱵᱤᱢ ᱦᱚᱸ ᱫᱩᱞ ᱠᱟᱜ ᱠᱟᱱᱟ᱾ ᱨᱟᱢ ᱵᱟᱹᱵᱩᱣᱟᱜ ᱡᱟᱦᱟᱸ ᱞᱮᱠᱟ ᱢᱮᱱ ᱚᱱᱩᱥᱟᱨ, ᱮᱱᱠᱷᱟᱱ ᱫᱚ ᱪᱷᱟᱛᱚ ᱨᱮᱭᱟᱜ ᱞᱳᱰ ᱫᱚ ᱠᱟᱸᱛ ᱨᱮᱜᱮ ᱦᱤᱡᱩᱜ ᱠᱟᱱᱟ, ᱛᱚ ᱵᱤᱢ ᱨᱮᱫᱚ ᱵᱟᱝ ᱦᱤᱡᱩᱜ ᱠᱟᱱᱟ᱾ ᱦᱤᱡᱩᱜᱼᱟ ᱵᱤᱢ ᱨᱮ ᱛᱤᱱ ᱡᱚᱦᱚᱜ? ᱚᱱᱟ ᱫᱚ ᱯᱚᱨᱮᱛᱮ ᱦᱤᱡᱩᱜᱼᱟ, ᱦᱮᱡ ᱫᱚ ᱦᱤᱡᱩᱜᱼᱟ, ᱵᱟᱝᱟ ᱫᱚ ᱵᱟᱝᱟ, ᱦᱤᱡᱩᱜ ᱜᱮᱭᱟ ᱵᱤᱢ ᱨᱮ, ᱯᱚᱨᱮᱛᱮ ᱦᱤᱡᱩᱜᱼᱟ᱾ ᱡᱚ ᱟᱵᱚ ᱨᱚᱦᱚᱲ ᱠᱟᱛᱮᱫ, ᱪᱷᱟᱛᱚ ᱨᱚᱦᱚᱲ ᱠᱟᱛᱮᱫ ᱡᱩᱫᱤ ᱤᱴᱟᱹ ᱠᱚᱢ ᱚᱪᱚᱜ ᱜᱮᱭᱟ, ᱮᱱᱠᱷᱟᱱ ᱫᱚ ᱪᱷᱟᱛᱚ ᱫᱚ ᱴᱟᱨᱦᱟᱜ ᱜᱮᱭᱟ, ᱵᱟᱝᱟ ᱠᱟᱛᱷᱟ ᱫᱚ ᱵᱟᱝᱟ᱾ ᱤᱠᱷᱟᱹᱱ ᱞᱳᱰ ᱫᱚ ᱪᱷᱟᱛᱚ ᱤᱭᱟᱹ ᱠᱟᱸᱛ ᱨᱮᱜᱮ ᱚᱫᱷᱤᱠᱚ ᱫᱚ ᱵᱟᱡᱟᱣ ᱟᱠᱟᱱᱟ᱾ ᱡᱩᱫᱤ ᱟᱵᱚ ᱠᱟᱸᱛ ᱵᱟᱝ ᱯᱚᱥᱟᱜᱚᱜ ᱵᱟᱠᱷᱨᱟ ᱛᱮ ᱟᱨ ᱵᱟᱝᱢᱟ ᱠᱟᱸᱛ ᱠᱚ ᱟᱞᱚ ᱥᱠᱨᱮᱪᱚᱜ ᱵᱟᱠᱷᱨᱟ ᱛᱮ ᱡᱩᱫᱤ ᱟᱵᱚ ᱵᱚᱱ ᱢᱮᱱᱟ, ᱮᱱᱠᱷᱟᱱ ᱟᱵᱚ ᱦᱩᱱᱟᱹᱝ ᱱᱚᱣᱟ ᱱᱤᱭᱩᱴᱨᱟᱞ ᱵᱚᱱ ᱫᱩᱞ ᱠᱮᱫ ᱯᱚᱨᱮ ᱤᱴᱟᱹ ᱫᱚ ᱵᱟᱵᱚᱱ ᱡᱩᱰᱟᱹᱭ ᱴᱷᱤᱠᱟ ᱢᱟᱲᱟᱝ ᱫᱚ, ᱡᱟᱦᱟᱸ ᱞᱮᱠᱟ ᱨᱟᱢ ᱵᱟᱹᱵᱩᱭ ᱢᱮᱱᱮᱫᱼᱟ, ᱡᱚ ᱤᱴᱟᱹ ᱵᱟᱵᱚᱱ ᱡᱩᱰᱟᱹᱭᱟ, ᱟᱵᱚ ᱣᱟᱞ ᱵᱤᱢ ᱜᱮᱵᱚᱱ, ᱣᱟᱞ ᱵᱤᱢ ᱵᱚᱱ ᱵᱮᱱᱟᱣᱟ᱾ ᱣᱟᱞ ᱵᱤᱢ ᱵᱚᱱ ᱵᱮᱱᱟᱣ ᱠᱮᱫ ᱯᱚᱨᱮ ᱟᱵᱚ ᱪᱷᱟᱛᱚ ᱵᱚᱱ ᱫᱩᱞᱟ᱾ ᱟᱨ ᱪᱷᱟᱛᱚ ᱵᱚᱱ ᱫᱩᱞ ᱠᱮᱫ ᱯᱚᱨᱮ ᱱᱟᱦᱟᱜ, ᱪᱷᱟᱛᱚ ᱡᱟᱦᱟᱸ ᱥᱚᱴᱨᱤᱝ ᱠᱷᱩᱞᱟᱹᱣᱮᱱ ᱯᱚᱨᱮ ᱟᱵᱚ ᱚᱱᱟ ᱡᱟᱦᱟᱸ ᱛᱤᱱᱟᱹᱜ ᱵᱟᱫ ᱵᱟᱹᱠᱤ ᱤᱴᱟᱹ ᱡᱩᱰᱟᱹᱭ ᱛᱟᱦᱮᱸ ᱠᱚᱜᱼᱟ, ᱚᱱᱟ ᱫᱚ ᱚᱸᱰᱮ ᱵᱚᱱ ᱡᱩᱰᱟᱹᱭ ᱢᱩᱪᱟᱹᱫᱟ᱾ ᱮᱱᱠᱷᱟᱱ ᱫᱚ ᱱᱩᱭ ᱠᱟᱸᱛ ᱨᱮᱫᱚ ᱯᱨᱮᱥᱚᱨ ᱵᱟᱝ ᱛᱟᱦᱮᱱᱟ ᱟᱨ ᱠᱟᱸᱛ ᱦᱚᱸ ᱢᱤᱫᱴᱟᱝ ᱦᱚᱸ ᱵᱟᱭ ᱯᱚᱥᱟᱜᱚᱜᱼᱟ᱾ ᱠᱨᱟᱠ ᱫᱚ ᱵᱟᱭ ᱦᱤᱡᱩᱜᱼᱟ᱾ ᱨᱟᱢ ᱵᱟᱹᱵᱩ ᱛᱟᱹᱠᱤᱱ ᱡᱟᱦᱟᱸ ᱞᱮᱠᱟ ᱟᱹᱰᱤ ᱵᱮᱥ ᱠᱟᱛᱷᱟ ᱠᱤᱱ ᱢᱮᱱ ᱠᱮᱜᱼᱟ᱾ ᱛᱚ ᱟᱵᱚ ᱠᱟᱸᱛ ᱠᱨᱟᱠᱚᱜ ᱨᱮᱭᱟᱜ ᱠᱟᱨᱚᱱ ᱫᱚ ᱦᱩᱭᱩᱜ ᱠᱟᱱᱟ ᱪᱮᱫ? ᱰᱟᱭᱨᱮᱠᱴ ᱱᱚᱰᱮ ᱜᱮ ᱫᱩᱞᱩᱜ ᱠᱟᱱᱟ ᱣᱟᱞ ᱵᱤᱢ ᱪᱷᱟᱛᱚ ᱡᱚᱦᱚᱜ, ᱚᱱᱟᱛᱮ ᱱᱚᱣᱟ ᱨᱮ ᱞᱳᱰ ᱮ ᱤᱫᱤᱭᱮᱜᱼᱟ᱾ ᱛᱚ ᱟᱹᱰᱤ ᱵᱷᱟᱹᱜᱤ ᱠᱟᱛᱷᱟ ᱠᱤᱱ ᱢᱮᱱ ᱠᱮᱜᱼᱟ, ᱚᱱᱟ ᱦᱚᱸ ᱟᱹᱰᱤ ᱢᱟᱨᱟᱝ ᱠᱟᱛᱷᱟ ᱠᱟᱱᱟ᱾ ᱡᱟᱦᱟᱸᱭ ᱠᱚ ᱵᱟᱯᱮ ᱵᱟᱲᱟᱭᱟ ᱛᱟᱵᱚᱱ, ᱛᱚ ᱚᱱᱟ ᱵᱟᱲᱟᱭ ᱠᱮᱜᱼᱟ ᱯᱮ ᱱᱟᱦᱟᱜ᱾ ᱡᱮ ᱠᱟᱸᱛ ᱪᱮᱛᱟᱱ ᱨᱮ ᱣᱟᱞ ᱵᱤᱢ ᱮᱢ ᱠᱟᱛᱮᱫ ᱟᱵᱚ ᱡᱩᱫᱤ ᱪᱷᱟᱛᱟ ᱵᱚᱱ ᱫᱩᱞᱟ, ᱮᱱᱠᱷᱟᱱ ᱱᱤᱦᱟᱹᱛᱤ ᱠᱟᱸᱛ ᱫᱚ ᱠᱨᱟᱠᱚᱜ ᱜᱮᱭᱟ᱾ ᱟᱨ ᱣᱟᱞ ᱵᱤᱢ ᱮᱢ ᱠᱷᱟᱱ ᱵᱚᱱ ᱱᱚᱜᱼᱚ ᱱᱟ ᱡᱮ ᱱᱤᱭᱩᱴᱨᱟᱞ ᱪᱮᱛᱟᱱ ᱨᱮ ᱡᱟᱦᱟᱸ ᱛᱤᱱᱟᱹᱜ ᱤᱴᱟᱹ ᱡᱩᱲᱟᱹᱭ ᱟᱠᱟᱱᱟ, ᱚᱱᱟ ᱫᱚ ᱵᱟᱝ ᱡᱩᱲᱟᱹᱭ ᱫᱚᱨᱠᱟᱨᱚᱜ ᱠᱟᱱᱟ᱾ ᱦᱳᱭ᱾ ᱢᱟᱱᱮ ᱚᱱᱟ ᱫᱚ ᱪᱷᱟᱛᱟ ᱠᱷᱩᱞᱟᱹ ᱯᱚᱨᱮ ᱚᱱᱟ ᱫᱚ ᱡᱩᱲᱟᱹᱭ ᱯᱮ ᱛᱟᱭᱚᱢ ᱛᱮ, ᱮᱱᱠᱷᱟᱱ ᱫᱚ ᱱᱤᱭᱩᱴᱨᱟᱞ ᱵᱤᱢ ᱟᱨ ᱯᱤᱞᱟᱨ ᱨᱮᱜᱮ ᱚᱱᱟ ᱨᱮᱭᱟᱜ ᱪᱷᱟᱛᱟ ᱨᱮᱭᱟᱜ ᱞᱳᱰ ᱫᱚ ᱛᱟᱦᱮᱱᱟ᱾ ᱛᱚ ᱨᱟᱢ ᱵᱟᱹᱵᱩ ᱛᱟᱹᱠᱤᱱ ᱱᱚᱝᱠᱟ ᱠᱤᱱ ᱢᱮᱱ ᱠᱮᱜᱼᱟ, ᱟᱹᱰᱤ ᱵᱷᱟᱹᱜᱤ ᱠᱟᱛᱷᱟ ᱠᱤᱱ ᱢᱮᱱ ᱠᱮᱜᱼᱟ, ᱟᱨ ᱟᱹᱞᱤᱧ ᱦᱚᱸ ᱟᱹᱰᱤ ᱥᱚᱢᱚᱨᱛᱷᱚᱱ ᱠᱮᱜᱼᱟ ᱞᱤᱧ ᱱᱚᱣᱟ ᱠᱟᱛᱷᱟ, ᱟᱨ ᱚᱱᱟ ᱠᱷᱟᱹᱛᱤᱨ ᱜᱮ ᱠᱟᱸᱛ ᱫᱚ ᱯᱚᱥᱟᱣ ᱠᱟᱱᱟ, ᱟᱹᱞᱤᱧ ᱦᱚᱸ ᱱᱤᱛᱚᱜ ᱞᱤᱧ ᱵᱟᱲᱟᱭ ᱧᱟᱢ ᱠᱮᱜᱼᱟ ᱱᱚᱣᱟ᱾ ᱟᱯᱮ ᱦᱚᱸ ᱛᱟᱵᱚᱱ ᱪᱮᱫ ᱞᱮᱠᱟ ᱯᱮ ᱵᱩᱡᱷᱟᱹᱣᱮᱜᱼᱟ, ᱦᱳᱭ᱾ ᱱᱤᱦᱟᱹᱛᱤ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱦᱳᱭ, ᱟᱞᱮ ᱢᱟ ᱱᱤᱝᱠᱟᱹ ᱜᱮᱞᱤᱧ ᱵᱟᱲᱟᱭᱟ ᱱᱟᱦᱟᱜ᱾ ᱟᱯᱮ ᱵᱷᱩᱞ ᱞᱤᱧ ᱢᱮᱱᱮᱫᱼᱟ ᱪᱮ ᱴᱷᱤᱠ ᱞᱤᱧ ᱢᱮᱱᱮᱫᱼᱟ, ᱟᱯᱮ ᱜᱮ ᱱᱟᱦᱟᱜ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱟᱵᱚ ᱡᱩᱫᱤ 7 ᱵᱟᱹᱞᱤ ᱵᱟᱠᱷᱟᱱ 6 ᱵᱟᱹᱞᱤ ᱟᱨ 8 ᱜᱩᱰᱤ ᱵᱚᱱ ᱮᱢᱟ ᱟᱨ ᱚᱲᱟᱜ ᱵᱚᱱ ᱯᱤᱞᱟᱨ ᱵᱚᱱ ᱰᱷᱚᱲᱮᱭᱟ, ᱵᱤᱢ ᱵᱚᱱ ᱰᱷᱚᱲᱮᱭᱟ, ᱛᱚ ᱱᱚᱣᱟ ᱫᱚ ᱛᱤᱱᱟᱹᱜ ᱫᱤᱱ ᱛᱟᱦᱮᱱᱟ? 6 ᱢᱟᱥ ᱦᱚᱸ ᱵᱟᱭ ᱛᱟᱦᱮᱱᱟ᱾ ᱪᱮᱫ ᱨᱟᱢ ᱵᱟᱹᱵᱩ, ᱪᱮᱫ ᱵᱤᱱ ᱢᱮᱱᱮᱫᱼᱟ? ᱯᱩᱭᱥᱟᱹ ᱵᱚᱱ ᱠᱷᱚᱨᱪᱚᱭᱟ, ᱛᱚ ᱠᱤᱪᱷᱤ 20-25ଟି ᱥᱤᱢᱮᱱᱴ ᱚᱫᱷᱤᱠᱚ ᱪᱟᱞᱟᱜᱼᱟ, ᱱᱤᱭᱟᱹ ᱛᱚ? ᱦᱳᱭ᱾ 20-25ଟି ᱥᱤᱢᱮᱱᱴ ᱚᱫᱷᱤᱠᱚ ᱥᱮᱱᱚᱜᱼᱟ, ᱢᱟᱱᱮ ᱵᱮᱥ ᱰᱷᱚᱲᱮ ᱞᱟᱹᱜᱤᱫ ᱛᱮᱠᱷᱟᱱ ᱫᱚ᱾ ᱛᱚ ᱮᱱᱠᱷᱟᱱ ᱪᱮᱫᱟᱜ ᱟᱵᱚ ᱤᱱᱟᱹᱜ ᱠᱚᱢ ᱞᱟᱹᱜᱤᱫ ᱪᱮᱫᱟᱜ ᱟᱵᱚ ᱢᱟᱱᱮ ᱩᱱᱟᱹᱜ ᱞᱚᱦᱚᱡᱩᱨᱤ ᱵᱚᱱ ᱰᱷᱚᱲᱮᱭᱟ, ᱯᱤᱞᱟᱨ ᱪᱮ ᱵᱤᱢ ᱵᱚᱱ ᱰᱷᱚᱲᱮᱭᱟ? ᱛᱚ ᱚᱱᱠᱟ ᱟᱞᱚ ᱠᱟᱹᱢᱤ ᱢᱟ ᱛᱟᱵᱚᱱ, ᱯᱩᱭᱥᱟᱹ ᱵᱚᱱ ᱠᱷᱚᱨᱪᱚᱭᱟ ᱟᱨ ᱵᱮᱥ ᱚᱲᱟᱜ ᱵᱚᱱ ᱵᱮᱱᱟᱣ ᱞᱟᱹᱜᱤᱫ ᱪᱟᱦᱟᱣ ᱞᱟᱹᱜᱤᱫ ᱛᱮᱠᱷᱟᱱ ᱟᱯᱮ ᱛᱟᱵᱚᱱ ᱴᱷᱤᱠ ᱵᱷᱟᱜᱽ ᱢᱟᱯ ᱮᱢ ᱯᱮ ᱟᱨ ᱚᱲᱟᱜ ᱢᱚᱡᱩᱛ ᱛᱟᱦᱮᱱᱟ, 100 ᱵᱚᱨᱥᱚ ᱫᱷᱟᱹᱨᱤᱡ ᱜᱮᱨᱮᱱᱴᱤ ᱛᱟᱦᱮᱱᱟ᱾ ᱟᱨ ᱡᱟᱦᱟᱸ ᱞᱮᱠᱟ ᱱᱟᱦᱟᱜ ᱨᱟᱢ ᱵᱟᱹᱵᱩ ᱛᱟᱹᱠᱤᱱ ᱠᱟᱛᱷᱟ ᱠᱤᱱ ᱢᱮᱱ ᱠᱮᱜᱼᱟ, ᱛᱚ ᱟᱹᱰᱤ ᱵᱷᱟᱹᱜᱤ ᱵᱷᱟᱹᱜᱤ ᱠᱟᱛᱷᱟ ᱠᱤᱱ ᱢᱮᱱ ᱠᱮᱜᱼᱟ, ᱡᱮ ᱵᱷᱟᱜᱽ ᱢᱟᱯ ᱦᱚᱸ ᱴᱷᱤᱠ ᱮᱢ ᱯᱮ ᱟᱨ ᱴᱷᱤᱠ ᱥᱤᱢᱮᱱᱴ ᱮᱢ ᱯᱮ᱾ ᱡᱮ ᱥᱤᱢᱮᱱᱴ ᱱᱟᱦᱟᱜ ᱟᱵᱚ ᱰᱷᱚᱲᱮ ᱵᱟᱠᱷᱨᱟ ᱦᱚᱸ ᱚᱞᱜᱟ ᱥᱤᱢᱮᱱᱴ ᱧᱟᱢᱚᱜᱼᱟ, ᱡᱩᱲᱟᱹᱭ ᱵᱟᱠᱷᱨᱟ ᱚᱞᱜᱟ ᱥᱤᱢᱮᱱᱴ ᱧᱟᱢᱚᱜᱼᱟ᱾ ᱛᱚ ᱟᱵᱚ ᱰᱷᱚᱲᱮ ᱥᱤᱢᱮᱱᱴ ᱛᱮᱜᱮ ᱰᱷᱚᱲᱮ ᱫᱚ ᱠᱟᱹᱢᱤ ᱫᱚ ᱦᱩᱭᱩᱜ ᱢᱟ ᱟᱨ ᱡᱩᱲᱟᱹᱭ ᱥᱤᱢᱮᱱᱴ ᱛᱮ ᱡᱩᱲᱟᱹᱭ ᱦᱩᱭᱩᱜ ᱢᱟ᱾ ᱛᱚ ᱟᱵᱚ ᱡᱩᱫᱤ ᱡᱩᱲᱟᱹᱭ ᱥᱤᱢᱮᱱᱴ ᱛᱮᱜᱮ ᱵᱚᱱ ᱰᱷᱚᱲᱮᱭᱟ ᱯᱤᱞᱟᱨ, ᱛᱚ ᱚᱱᱟ ᱫᱚ ᱵᱟᱝ ᱜᱟᱱᱚᱜᱼᱟ ᱟᱨ ᱴᱷᱤᱠ ᱠᱮᱴᱮᱡ ᱵᱟᱝ ᱦᱩᱭᱩᱜᱼᱟ, ᱢᱚᱡᱽᱵᱩᱛ ᱵᱟᱝ ᱦᱩᱭᱩᱜᱼᱟ᱾ ᱵᱟᱝ ᱦᱩᱭᱩᱜᱼᱟ ᱢᱚᱛᱞᱚᱵ ᱫᱚ ᱪᱮᱫ, ᱥᱟᱸᱜᱮ ᱫᱷᱟᱨᱟ ᱚᱲᱟᱜ ᱨᱟᱹᱯᱩᱫᱚᱜᱼᱟ, ᱞᱟᱜᱮ ᱫᱷᱟᱨᱟ ᱚᱲᱟᱜ ᱨᱮᱦᱚᱸ ᱥᱠᱨᱮᱪ ᱨᱩᱣᱟᱹᱲᱚᱜᱼᱟ᱾ ᱟᱨ ᱚᱱᱟ ᱠᱷᱟᱹᱛᱤᱨ ᱱᱟᱦᱟᱜ ᱯᱤᱞᱟᱨ ᱠᱚᱦᱚᱸ ᱰᱷᱚᱲᱮ ᱥᱤᱢᱮᱱᱴ ᱟᱹᱜᱩ ᱠᱟᱛᱮᱫ ᱜᱮ ᱛᱟᱵᱚᱱ ᱰᱷᱚᱲᱮ ᱯᱮ᱾ ᱟᱨ ᱡᱟᱦᱟᱱᱟᱜ ᱵᱟᱝᱨᱩ ᱴᱷᱟᱝᱨᱩ ᱟᱹᱜᱩ ᱠᱟᱛᱮᱫ ᱫᱚ ᱚᱱᱟ ᱥᱤᱢᱮᱱᱴ ᱠᱚᱛᱮ ᱟᱞᱚᱯᱮ ᱰᱷᱚᱲᱮᱭᱟ᱾ ᱰᱷᱚᱲᱮ ᱥᱤᱢᱮᱱᱴ ᱟᱵᱚᱣᱟᱜ ᱧᱟᱢᱚᱜ ᱠᱟᱱᱟ ᱟᱞᱴᱨᱟᱴᱮᱠ ᱥᱩᱯᱟᱨ, ᱥᱩᱯᱟᱨ ᱰᱟᱞᱢᱤᱭᱟ ᱦᱚᱸ ᱧᱟᱢᱚᱜ ᱠᱟᱱ ᱜᱮᱭᱟ, ᱰᱟᱞᱢᱤᱭᱟ ᱥᱩᱯᱟᱨ, ᱚᱱᱟ ᱠᱚᱛᱮ ᱦᱚᱸ ᱵᱮᱥ ᱥᱤᱢᱮᱱᱴ ᱠᱟᱱᱟ, ᱰᱷᱚᱲᱮ ᱥᱤᱢᱮᱱᱴ ᱠᱟᱱᱟ ᱚᱱᱟ ᱠᱚᱫᱚ᱾ ᱚᱱᱟ ᱠᱚᱛᱮ ᱰᱷᱚᱲᱮ ᱯᱮ ᱟᱨ ᱵᱷᱟᱜᱽ ᱢᱟᱯ ᱫᱚ ᱱᱟᱦᱟᱜ ᱚᱱᱠᱟ ᱛᱟᱵᱚᱱ ᱮᱢ ᱯᱮ, 4 ᱵᱟᱹᱞᱤ ᱮᱢ ᱯᱮ, 5 ᱜᱩᱰᱤ ᱮᱢ ᱯᱮ ᱟᱨ ᱢᱤᱫᱴᱟᱝ ᱥᱤᱢᱮᱱᱴ ᱯᱟᱠᱮᱴ ᱛᱟᱵᱚᱱ ᱮᱢ ᱯᱮ᱾ ᱟᱨ ᱰᱷᱚᱲᱮ ᱯᱮ ᱯᱤᱞᱟᱨ ᱠᱚ ᱢᱚᱡᱽᱵᱩᱛ ᱛᱟᱦᱮᱱᱟ ᱟᱨ 100 ᱵᱚᱨᱥᱚ ᱫᱷᱟᱹᱨᱤᱡ ᱜᱮᱨᱮᱱᱴᱤ, ᱚᱲᱟᱜ ᱨᱤᱯᱮᱭᱟᱨᱤᱝ ᱠᱟᱹᱢᱤ ᱵᱟᱝ ᱠᱷᱚᱡᱚᱜᱼᱟᱭ᱾ ᱛᱚ ᱧᱮᱞᱟᱵᱚᱱ ᱱᱟᱦᱟᱜ ᱢᱟᱲᱟᱝ ᱥᱮᱫ ᱟᱨᱦᱚᱸ ᱵᱷᱤᱰᱤᱭᱳ᱾ ᱟᱨ ᱱᱚᱜᱼᱚᱭ ᱱᱟᱦᱟᱜ ᱱᱚᱣᱟ ᱠᱚ ᱱᱤᱛᱚᱜ ᱢᱟ ᱪᱟᱹᱞᱩ ᱟᱠᱟᱱᱟ ᱠᱟᱹᱢᱤ, ᱟᱨ ᱱᱚᱜᱼᱚᱭ ᱱᱟᱦᱟᱜ ᱱᱚᱣᱟ ᱠᱚᱦᱚᱸ ᱱᱟᱦᱟᱜ ᱞᱮ ᱦᱩᱭ ᱪᱟᱵᱟ ᱤᱫᱤ ᱜᱚᱫ ᱟᱠᱟᱫᱼᱟ ᱱᱟᱦᱟᱜ᱾ ᱛᱚ ᱥᱚᱡᱽ ᱵᱚᱡᱽ ᱠᱚ ᱱᱟᱦᱟᱜ ᱡᱚᱛᱚᱣᱟᱜ ᱠᱷᱟᱹᱞᱤ ᱱᱤᱛᱚᱜ ᱜᱩᱲᱟᱹᱣ ᱠᱟᱛᱮ ᱱᱟᱦᱟᱜ ᱞᱮ ᱫᱩᱞ ᱠᱮᱫ ᱠᱷᱟᱱ ᱜᱮ ᱦᱩᱭᱮᱱᱟ ᱱᱟᱦᱟᱜ᱾ ᱟᱨ ᱠᱟᱹᱢᱤ ᱫᱚ ᱱᱟᱦᱟᱜ ᱛᱟᱵᱚᱱ ᱱᱚᱜᱼᱚᱭ ᱢᱟᱲᱟᱝ ᱤᱫᱤ ᱜᱚᱫᱚᱜ ᱠᱟᱱᱟ᱾ ᱟᱨ ᱵᱟᱹᱞᱤ ᱥᱚᱝ ᱫᱚ ᱱᱟᱦᱟᱜ ᱞᱮ ᱮᱦᱚᱵ ᱟᱠᱟᱫᱼᱟ ᱱᱟᱦᱟᱜ᱾ ᱟᱨ ᱱᱚᱛᱮ ᱨᱮ ᱛᱟᱵᱚᱱ ᱵᱟᱨᱭᱟ ᱢᱮᱱᱟᱜ ᱠᱤᱱᱟ, ᱟᱨ ᱵᱟᱨᱭᱟ ᱱᱟᱦᱟᱜ ᱥᱤᱢᱮᱱᱴ ᱟᱹᱜᱩ ᱜᱮ ᱥᱮᱱ ᱮᱱᱟ᱾ ᱟᱨ ᱤᱧ ᱦᱚᱸ ᱚᱲᱟᱜ ᱥᱮᱫ ᱠᱷᱚᱱ ᱱᱤᱛᱚᱜ ᱜᱮ ᱟᱬᱜᱚᱭᱮᱱᱟ᱾ ᱱᱚᱜᱼᱚᱭ ᱱᱟᱦᱟᱜ ᱵᱟᱹᱞᱤ ᱫᱚ ᱱᱟᱦᱟᱜ ᱵᱚᱱ ᱥᱚᱝ ᱮᱫᱼᱟ ᱱᱟᱦᱟᱜ᱾ ᱟᱨ ᱧᱮᱞᱮᱫᱼᱟ ᱯᱮ, ᱵᱟᱹᱞᱤ ᱴᱷᱤᱠ ᱵᱷᱟᱜᱚ ᱢᱟᱯᱚ ᱮᱢ ᱯᱮ ᱛᱟᱵᱚᱱ, ᱟᱨ ᱚᱲᱟᱜ ᱵᱮᱱᱟᱣ ᱯᱮ, ᱢᱚᱡᱽᱵᱩᱛ ᱛᱟᱦᱮᱱᱟ, 100 ᱵᱚᱨᱥᱚ ᱜᱮᱨᱮᱱᱴᱤ᱾ ᱵᱷᱟᱜᱚ ᱢᱟᱯᱚ ᱴᱷᱤᱠ ᱛᱟᱦᱮᱱ ᱠᱷᱟᱱ, ᱟᱨ ᱵᱷᱟᱜᱚ ᱢᱟᱯᱚ ᱡᱩᱫᱤ ᱴᱷᱤᱠ ᱵᱟᱭ ᱛᱟᱦᱮᱱᱟ, ᱮᱱᱠᱷᱟᱱ ᱚᱱᱟ ᱫᱚ 6 ᱢᱟᱥ ᱠᱤᱝᱵᱟ ᱵᱚᱨᱥᱮ 1.5 ᱵᱚᱨᱥᱚ ᱨᱮ ᱚᱲᱟᱜ ᱫᱷᱟᱫᱽᱨᱟᱜᱼᱟ᱾ ᱛᱚ ᱱᱚᱣᱟ ᱟᱹᱞᱤᱧ ᱜᱮᱨᱮᱱᱴᱤ ᱥᱚᱦᱤᱛᱚ ᱞᱤᱧ ᱢᱮᱱᱮᱫᱼᱟ᱾ ᱟᱨ ᱚᱱᱠᱟ ᱚᱲᱟᱜ ᱵᱮᱱᱟᱣ ᱞᱟᱹᱜᱤᱫ ᱫᱚ ᱟᱞᱚᱯᱮ ᱪᱟᱦᱟᱣᱟ ᱛᱟᱵᱚᱱ, ᱯᱩᱭᱥᱟᱹ ᱟᱞᱚᱯᱮ ᱵᱚᱨᱵᱟᱫᱟ᱾ ᱡᱟᱦᱟᱸ ᱞᱮᱠᱟ ᱢᱮᱦᱱᱚᱛ ᱠᱟᱛᱮ ᱟᱵᱚ ᱯᱩᱭᱥᱟᱹ ᱵᱚᱱ ᱟᱹᱜᱩᱭᱮᱫᱼᱟ, ᱟᱨ ᱚᱱᱠᱟ ᱟᱞᱚᱯᱮ ᱚᱲᱟᱜᱟ᱾ ᱡᱩᱫᱤ ᱯᱩᱭᱥᱟᱹ ᱵᱟᱝ ᱦᱩᱭᱩᱜ ᱠᱟᱱᱟ, ᱮᱱᱠᱷᱟᱱ ᱟᱨ 2-3 ᱵᱚᱪᱷᱚᱨ ᱟᱨᱦᱚᱸ ᱚᱯᱮᱠᱷᱟ ᱧᱚᱜ ᱯᱮ ᱛᱟᱵᱚᱱ, ᱟᱨ ᱮᱱ ᱨᱮᱦᱚᱸ ᱜᱮ ᱵᱮᱥ ᱚᱲᱟᱜ ᱵᱮᱱᱟᱣ ᱞᱟᱹᱜᱤᱫ ᱜᱮ ᱛᱟᱵᱚᱱ ᱡᱚᱛᱚ ᱦᱚᱲ ᱪᱮᱥᱴᱟᱭ ᱯᱮ ᱛᱟᱵᱚᱱ᱾ ᱱᱚᱜᱼᱚᱭ ᱱᱟᱦᱟᱜ ᱱᱚᱝᱠᱟ ᱦᱟᱸᱜ ᱱᱤᱛᱚᱜ ᱟᱞᱮ ᱚᱲᱟᱜ ᱵᱮᱱᱟᱣ ᱞᱟᱹᱜᱤᱫ ᱱᱟᱦᱟᱜ ᱞᱮ ᱪᱮᱥᱴᱟ ᱟᱠᱟᱜᱼᱟ᱾ ᱟᱨ ᱱᱚᱜᱼᱚᱭ ᱱᱟᱦᱟᱜ ᱡᱚᱛᱚᱣᱟᱜ ᱦᱩᱭ ᱪᱟᱵᱟ ᱟᱠᱟᱱᱟ, ᱟᱨ ᱴᱚᱯ ᱞᱮᱵᱮᱞ ᱥᱮᱴᱮᱨ ᱟᱠᱟᱱᱟ᱾ ᱱᱤᱛᱚᱜ ᱰᱷᱚᱲᱮ ᱠᱟᱹᱢᱤ ᱵᱟᱹᱠᱤ ᱢᱮᱱᱟᱜᱼᱟ᱾ ᱱᱤᱛᱚᱜ ᱚᱱᱟ ᱰᱷᱚᱲᱮ, ᱯᱤᱞᱚᱨ ᱰᱷᱚᱲᱮ ᱱᱟᱦᱟᱜ ᱱᱤᱛᱚᱜ ᱞᱮ ᱮᱦᱚᱵᱮᱜᱼᱟ ᱱᱟᱦᱟᱜ᱾ ᱱᱚᱜᱼᱚᱭ ᱵᱟᱹᱞᱤ ᱠᱚ ᱡᱚᱛᱚ ᱚᱸᱰᱮ ᱢᱮᱥᱟᱜ ᱠᱟᱱᱟ ᱱᱟᱦᱟᱜ᱾ ᱟᱨ ᱱᱚᱜᱼᱚᱭ ᱱᱟᱦᱟᱜ ᱧᱮᱞᱮᱫᱼᱟ ᱯᱮ ᱰᱷᱚᱲᱮ ᱥᱤᱢᱮᱱᱴ᱾ ᱛᱚ ᱟᱞᱮ ᱱᱤᱛᱚᱜ ᱯᱤᱞᱚᱨ ᱞᱮ ᱰᱷᱚᱲᱮᱭᱮᱜᱼᱟ, ᱟᱨ ᱩᱞᱴᱨᱟᱴᱮᱠ ᱥᱩᱯᱟᱨ ᱛᱮ ᱞᱮ ᱰᱷᱚᱲᱮᱭᱮᱜᱼᱟ ᱱᱟᱦᱟᱜ, ᱧᱮᱞᱮᱫᱼᱟ ᱯᱮ᱾ ᱟᱨ ᱡᱩᱫᱤ ᱟᱞᱮ ᱯᱤᱞᱚᱨ ᱡᱩᱫᱤ ᱱᱚᱰᱮ ᱵᱟᱝᱨᱩ ᱴᱷᱟᱝᱨᱩ ᱛᱮᱞᱮ ᱰᱷᱚᱲᱮᱭᱟ, ᱮᱱᱠᱷᱟᱱ ᱯᱤᱞᱚᱨ ᱢᱚᱡᱩᱛ ᱵᱟᱝ ᱛᱟᱦᱮᱱᱟ᱾ ᱡᱟᱦᱟᱸ ᱞᱮᱠᱟ ᱵᱷᱟᱜᱽ ᱢᱟᱯ ᱮᱢ ᱨᱮᱦᱚᱸ ᱚᱱᱟ ᱨᱮᱭᱟᱜ ᱫᱚ ᱩᱱᱟᱹᱜ ᱚᱴᱷᱟᱲᱤᱭᱟᱹ ᱚᱝᱥᱚ ᱩᱱᱟᱹᱜ ᱵᱟᱝ ᱛᱟᱦᱮᱸ ᱠᱚᱜᱼᱟ᱾ ᱚᱱᱟᱛᱮ ᱱᱚᱣᱟ ᱨᱮᱭᱟᱜ ᱰᱷᱚᱲᱮ ᱥᱤᱢᱮᱱᱴ ᱟᱞᱟᱜᱽ ᱠᱚ ᱵᱮᱱᱟᱣ ᱠᱟᱜ ᱠᱟᱱᱟ ᱪᱮ, ᱚᱱᱟ ᱵᱟᱠᱷᱨᱟ ᱢᱟᱱᱮ ᱥᱮᱯᱟᱨᱮᱴ, ᱢᱟᱱᱮ ᱰᱷᱚᱲᱮ ᱥᱤᱢᱮᱱᱴ ᱢᱮᱱᱛᱮ ᱱᱚᱣᱟ ᱠᱚ ᱢᱮᱱᱟ᱾ ᱟᱨ ᱚᱞ ᱦᱚᱸ ᱚᱞ ᱩᱛᱟᱹᱨ ᱠᱚᱜᱼᱟ ᱰᱷᱚᱲᱮ ᱥᱤᱢᱮᱱᱴ ᱢᱮᱱᱛᱮ᱾ ᱟᱨ ᱱᱚᱜᱼᱚᱭ ᱱᱟᱦᱟᱜ ᱧᱮᱞᱮᱫᱼᱟ ᱯᱮ, ᱱᱚᱣᱟ ᱦᱚᱸ ᱵᱟᱨᱭᱟ ᱱᱟᱦᱟᱜ ᱞᱮ ᱯᱚᱠᱟᱭᱮᱜᱼᱟ᱾ 8ᱴᱤ ᱵᱟᱹᱞᱤ ᱞᱮ ᱮᱢ ᱠᱟᱜᱼᱟ, ᱵᱟᱨᱭᱟ ᱥᱤᱢᱮᱱᱴ ᱞᱮ ᱯᱚᱠᱟᱭᱮᱜᱼᱟ ᱱᱟᱦᱟᱜ᱾ ᱧᱮᱞᱮᱫᱼᱟ ᱯᱮ ᱛᱟᱵᱚᱱ ᱱᱟᱦᱟᱜ, ᱧᱮᱞᱮᱫᱼᱟ ᱯᱮ ᱱᱚᱜᱼᱚᱭ ᱰᱷᱚᱲᱮ ᱫᱚ ᱰᱷᱚᱲᱮ ᱥᱤᱢᱮᱱᱴ ᱜᱮ ᱟᱹᱜᱩᱭ ᱯᱮ, ᱟᱨ ᱮᱴᱟᱜ ᱥᱤᱢᱮᱱᱴ ᱛᱮ ᱟᱞᱚᱯᱮ ᱰᱷᱚᱲᱮᱭᱟ᱾ ᱩᱞᱴᱨᱟᱴᱮᱠ᱾ ᱟᱨ ᱮᱴᱟᱜ ᱥᱤᱢᱮᱱᱴ ᱠᱚᱛᱮ ᱫᱚ ᱛᱟᱵᱚᱱ ᱠᱟᱸᱛ ᱠᱚᱯᱮ ᱡᱩᱰᱟᱹᱭ ᱠᱷᱟᱱ ᱪᱮᱫ ᱦᱚᱸ ᱵᱟᱝ ᱠᱟᱱᱟ᱾ ᱟᱯᱮ ᱛᱟᱵᱚᱱ ᱰᱷᱚᱲᱮ ᱥᱤᱢᱮᱱᱴ ᱫᱚ ᱰᱷᱚᱲᱮ ᱥᱤᱢᱮᱱᱴ ᱜᱮ ᱟᱹᱜᱩᱭ ᱯᱮ ᱛᱟᱵᱚᱱ᱾ ᱟᱨ ᱱᱚᱜᱼᱚᱭ ᱱᱟᱦᱟᱜ ᱧᱮᱞᱮᱫᱼᱟ ᱯᱮ ᱱᱤᱛᱚᱜ ᱱᱟᱦᱟᱜ ᱵᱟᱱᱟᱨ ᱱᱟᱦᱟᱜ ᱞᱮ ᱯᱚᱠᱟᱭᱮᱜᱼᱟ ᱱᱟᱦᱟᱜ, 8ᱴᱤ ᱵᱟᱹᱞᱤ ᱞᱮ ᱮᱢ ᱠᱟᱜᱼᱟ, ᱵᱟᱨᱭᱟ ᱥᱤᱢᱮᱱᱴ ᱞᱮ ᱮᱢᱮᱜᱼᱟ, ᱟᱨ ᱜᱩᱰᱤ ᱱᱟᱦᱟᱜ ᱞᱮ ᱮᱢᱮᱜᱼᱟ 10ᱴᱤ ᱛᱟᱵᱚᱱ᱾ ᱛᱚ ᱧᱮᱞᱮᱫᱼᱟ ᱯᱮ ᱛᱚ ᱱᱚᱜᱼᱚ ᱱᱚᱝᱠᱟ ᱠᱟᱹᱢᱤ ᱱᱟᱦᱟᱜ ᱪᱟᱹᱞᱩ ᱟᱠᱟᱱᱟ᱾ ᱟᱨ ᱱᱤᱦᱟᱹᱛᱤ ᱠᱚᱢᱮᱱᱴ ᱠᱟᱛᱮ ᱦᱚᱸ ᱵᱟᱰᱟᱭ ᱦᱚᱪᱚ ᱞᱤᱧ ᱯᱮ ᱛᱟᱵᱚᱱ, ᱟᱨ ᱴᱷᱤᱠ ᱵᱷᱟᱵᱽ ᱞᱤᱧ ᱵᱷᱟᱜᱽ ᱢᱟᱯ ᱞᱤᱧ ᱮᱢ ᱠᱟᱜᱼᱟ ᱥᱮ ᱵᱟᱝᱟ, ᱟᱨ ᱱᱚᱣᱟ ᱵᱷᱟᱜᱽ ᱢᱟᱯ ᱛᱮ ᱚᱲᱟᱜ 100 ᱵᱚᱨᱥᱚ ᱛᱟᱦᱮᱱᱟ ᱪᱮ ᱵᱟᱝᱟ, ᱚᱱᱟ ᱦᱚᱸ ᱛᱟᱵᱚᱱ ᱵᱟᱲᱟᱭ ᱦᱚᱪᱚ ᱞᱤᱧ ᱯᱮ᱾ ᱟᱨ ᱜᱟᱛᱮ ᱠᱚ, ᱚᱲᱟᱜ ᱫᱚ ᱱᱟᱦᱟᱜ ᱯᱷᱟᱭᱱᱟᱞᱤ ᱫᱩᱞ ᱦᱩᱭ ᱟᱠᱟᱱᱟ᱾ ᱟᱨ ᱧᱮᱞᱮᱫᱼᱟ ᱯᱮ ᱯᱤᱞᱚᱨ ᱠᱚ ᱡᱚᱛᱚ ᱞᱮ ᱫᱩᱞ ᱪᱟᱵᱟ ᱠᱮᱜᱼᱟ᱾ ᱱᱚᱜᱼᱚᱭ ᱱᱟᱦᱟᱜ, ᱯᱤᱞᱟᱨ ᱠᱚ ᱡᱚᱛᱚ ᱫᱩᱞ ᱪᱟᱵᱟ ᱦᱩᱭ ᱟᱠᱟᱱᱟ᱾ ᱟᱨ ᱱᱚᱛᱮᱱᱟᱜ ᱯᱤᱞᱟᱨ ᱦᱚᱸ ᱱᱟᱦᱟᱜ ᱞᱮ ᱫᱩᱞ ᱦᱩᱭ ᱟᱠᱟᱫᱼᱟ ᱯᱷᱟᱭᱱᱟᱞᱤ᱾ ᱚᱱᱮ ᱱᱟᱦᱟᱜ ᱵᱟᱨᱭᱟ ᱯᱷᱟᱨᱢᱟ ᱛᱟᱦᱮᱸ ᱠᱟᱱᱟ, ᱟᱨ ᱵᱟᱫ ᱵᱟᱹᱠᱤ ᱡᱟᱦᱟᱸ ᱛᱤᱱᱟᱹᱜ ᱱᱚᱣᱟ, ᱚᱱᱟ ᱠᱚ ᱠᱷᱩᱱᱴᱤ ᱛᱟᱦᱮᱸ ᱠᱟᱱᱟ, ᱚᱱᱟ ᱠᱚᱫᱚ ᱦᱚᱞᱟ ᱢᱟᱫᱷᱮᱨ ᱞᱮ ᱠᱚᱢᱯᱞᱤᱴ ᱟᱠᱟᱫᱼᱟ᱾ ᱟᱨ ᱱᱤᱭᱟᱹ ᱵᱟᱨᱭᱟ ᱛᱟᱦᱮᱸ ᱠᱟᱱᱟ, ᱟᱨ ᱚᱱᱟ ᱥᱟᱞᱟᱜ ᱛᱮ ᱚᱲᱟᱜ ᱨᱮᱭᱟᱜ ᱪᱷᱚᱴᱤ ᱯᱤᱞᱟᱨ ᱛᱟᱦᱮᱸ ᱠᱟᱱᱟ᱾ ᱛᱚ ᱚᱱᱟ ᱠᱚᱫᱚ ᱱᱤᱛᱚᱜ ᱫᱚ ᱱᱟᱦᱟᱜ ᱡᱚᱛᱚ ᱱᱟᱦᱟᱜ ᱞᱮ ᱫᱩᱞ ᱠᱚᱢᱯᱞᱤᱴ ᱠᱮᱜᱼᱟ, ᱟᱨ ᱱᱤᱛᱚᱜ ᱫᱚ ᱱᱟᱦᱟᱜ ᱟᱞᱮ ᱦᱚᱸ ᱚᱲᱟᱜ ᱥᱮᱫ ᱞᱮ ᱨᱩᱣᱟᱹᱲ ᱤᱫᱤᱜ ᱠᱟᱱᱟ᱾